ᱟᱵᱚ ᱥᱚᱢᱟᱡᱽ ᱨᱮ ᱟᱹᱰᱤᱜᱟᱱ ᱦᱚᱲ ᱡᱟᱹᱥᱛᱤ ᱞᱮᱠᱟᱛᱮ ᱧᱮᱞᱚᱜ ᱠᱟᱱᱟ ᱠᱷᱨᱤᱥᱴᱟᱱ ᱫᱷᱚᱨᱢᱚ ᱠᱚ ᱦᱟᱛᱟᱣ ᱟᱠᱟᱫᱼᱟ᱾ ᱩᱱᱠᱩ ᱠᱚ ᱵᱷᱤᱛᱤᱨ ᱨᱮ ᱛᱤᱱᱟᱹᱝ ᱜᱟᱱ ᱦᱚᱲ ᱪᱚ ᱥᱟᱨᱱᱟ ᱫᱷᱚᱨᱚᱢ ᱨᱮᱭᱟᱜ ᱥᱤᱵᱤᱞ ᱵᱟᱰᱟᱭ ᱧᱟᱢ ᱠᱟᱛᱮᱫ ᱟᱨ ᱫᱩᱲᱦᱟᱹ ᱥᱟᱨᱱᱟ ᱫᱷᱚᱨᱚᱢ ᱛᱮᱠᱚ ᱨᱩᱣᱟᱹᱲ ᱦᱤᱡᱩᱜ ᱠᱟᱱᱟ᱾ ᱚᱱᱠᱟ ᱜᱮ ᱵᱟᱰᱟᱭ ᱧᱟᱢ ᱟᱠᱟᱱᱟ, ᱵᱷᱚᱸᱡᱽ ᱫᱤᱥᱚᱢ ᱢᱩᱨᱩᱰᱟ ᱵᱞᱚᱠ ᱨᱮ ᱢᱮᱱᱟᱜ 12 ᱢᱟᱭᱤᱞ ᱴᱷᱮᱱ ᱤᱫᱚᱨ ᱟᱹᱛᱩ᱾ ᱚᱱᱟ ᱤᱫᱚᱨ ᱟᱹᱛᱩ ᱨᱮ ᱢᱮᱱᱟᱭ ᱯᱩᱱᱛᱟᱹ ᱪᱚᱯᱮᱭᱟᱨ, 20-22 ᱵᱚᱨᱥᱚ ᱠᱷᱨᱤᱥᱴᱟᱱ ᱫᱷᱚᱨᱢᱚᱭ ᱦᱟᱛᱟᱣ ᱞᱮᱫᱼᱟ᱾ ᱚᱱᱟ ᱫᱷᱚᱨᱢᱚ ᱨᱮ ᱪᱮᱫ ᱠᱚᱪᱚᱭ ᱦᱚᱭᱨᱟᱱ ᱮᱱᱛᱮ 30/9/2022 ᱥᱩᱠᱨᱚᱵᱟᱨ ᱦᱤᱞᱚᱜ ᱥᱟᱨᱱᱟ ᱫᱷᱚᱨᱚᱢ ᱛᱮᱠᱤᱱ ᱨᱩᱣᱟᱹᱲ ᱦᱮᱡ ᱮᱱᱟ᱾ ᱤᱫᱚᱨ ᱟᱹᱛᱩ ᱨᱤᱱ ᱢᱟᱹᱡᱷᱤ ᱯᱟᱨᱜᱟᱱᱟ ᱠᱚ ᱥᱟᱶ ᱜᱟᱯᱟᱞᱢᱟᱨᱟᱣ ᱠᱟᱛᱮᱫ ᱤᱫᱚᱨ 12 ᱢᱟᱭᱤᱞ ᱟᱥᱮᱠᱟ ᱨᱤᱱᱤᱡ ᱚᱡᱷᱟ ᱯᱟᱹᱰᱩ ᱢᱩᱨᱢᱩ ᱥᱟᱨᱱᱟ ᱫᱷᱚᱨᱚᱢ ᱨᱮᱭᱟᱜ ᱨᱟᱭᱨᱤᱛ ᱞᱮᱠᱟᱛᱮ ᱵᱚᱸᱜᱟ ᱠᱟᱛᱮ ᱡᱟᱹᱛᱤ ᱨᱩᱣᱟᱹᱲ ᱠᱮᱫ ᱠᱤᱱᱟᱭ᱾ ᱱᱚᱣᱟ ᱠᱟᱹᱢᱤ ᱦᱚᱨᱟ ᱨᱮ ᱥᱮᱞᱮᱫ ᱠᱚ ᱛᱟᱦᱮᱸᱭᱟ ᱢᱟᱹᱡᱷᱤ ᱵᱟᱵᱟ ᱫᱟᱱᱫᱩ ᱴᱩᱰᱩ, ᱥᱩᱱᱤᱞ ᱠᱩᱢᱟᱨ ᱵᱮᱥᱨᱟ, ᱥᱩᱠᱩᱞ ᱴᱩᱰᱩ ᱥᱟᱶᱛᱮ ᱟᱹᱛᱩ ᱦᱚᱲ ᱠᱚ᱾